ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱴᱟᱱ ᱠᱩᱨᱩᱴ ᱴᱟᱠᱩᱨ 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 ᱰᱟᱝᱜᱤ ᱰᱟᱝᱜᱤ ᱰᱟᱝᱜᱤ᱾ ᱚᱱᱟ ᱥᱴᱟᱭᱤᱞ ᱯᱷᱤᱞᱢ ᱨᱮᱧ ᱧᱮᱞ ᱟᱠᱟᱫ ᱠᱚᱫᱚ ᱱᱚᱝᱠᱟ ᱱᱚᱝᱠᱟ ᱠᱚ ᱛᱟᱲᱟᱢ ᱫᱚ ᱮᱯᱲᱮ ᱮᱯᱲᱮ᱾ ᱯᱟᱨᱥᱟᱞ ᱫᱮ᱾ ᱥᱴᱟᱭᱤᱞᱤᱧ ᱛᱟᱲᱟᱢᱮᱜᱼᱟ ᱥᱮ ᱱᱟ, ᱟᱹᱵᱤᱱ ᱤᱧ ᱫᱚᱧ ᱴᱷᱮᱞᱟᱣ ᱵᱤᱱ ᱫᱟᱲᱮᱭᱟᱜ ᱵᱤᱱᱟ᱾ ᱦᱮᱸ, ᱴᱷᱤᱠ ᱜᱮᱭᱟ, ᱡᱟᱦᱟᱸ ᱦᱳᱭ, ᱢᱟ, ᱢᱟ᱾ ᱮᱱᱟ ᱫᱟᱹᱭ, ᱦᱮᱸ᱾ ᱩᱱᱤ ᱢᱟᱛᱟᱞ ᱥᱤᱝ ᱰᱟᱭᱨᱮᱠᱴᱚᱨ, ᱩᱱᱤ ᱡᱟᱦᱟᱸ ᱢᱟᱛᱟᱞ ᱥᱤᱝ ᱴᱩᱰᱩ, ᱦᱮᱸ, ᱦᱮᱸ, ᱦᱮᱸ᱾ ᱩᱱᱤ ᱴᱷᱮᱡ ᱦᱟᱸᱜ ᱥᱮᱴᱮᱨ ᱮᱱ ᱛᱟᱭᱚᱢ, ᱦᱮᱸ, ᱩᱱᱤ ᱦᱟᱸᱜ ᱡᱩᱫᱤ ᱵᱟᱪᱷᱟᱣ ᱞᱤᱧᱟ, ᱦᱮᱸ, ᱮᱱᱟ ᱞᱟᱹᱭ, ᱢᱟᱨᱟᱝ ᱢᱟᱨᱟᱝ ᱞᱟᱹᱭ ᱞᱤᱧ ᱢᱮ᱾ ᱮᱱᱟ ᱦᱳᱭ᱾ ᱟᱹᱰᱤ ᱜᱟᱱ ᱞᱤᱧ ᱮᱱᱮᱡ ᱠᱟᱜᱼᱟ, ᱟᱹᱰᱤ ᱜᱟᱱ ᱟᱞᱵᱚᱢ ᱠᱚᱞᱤᱧ ᱠᱚᱨᱟᱣ ᱠᱟᱜᱼᱟ, ᱵᱩᱡᱷᱟᱹᱣ? ᱦᱳᱭ᱾ ᱤᱧ ᱢᱮᱱᱟᱹᱧ, ᱚᱱᱟ ᱟᱞᱚᱵᱤᱱ ᱪᱤᱱᱛᱟᱹᱭᱟ, ᱦᱳᱭ᱾ ᱡᱟᱦᱟᱸ ᱞᱮᱠᱟ ᱛᱮᱜᱮ ᱞᱤᱧ ᱥᱟᱢᱵᱟᱣ ᱦᱚᱪᱚ ᱵᱤᱱᱟ᱾ ᱦᱳᱭ, ᱡᱟᱦᱟᱸ ᱞᱮᱠᱟ ᱨᱮᱜᱮ, ᱦᱳᱭ᱾ ᱟᱞᱵᱚᱢ, ᱡᱮᱢᱚᱱ ᱟᱞᱵᱚᱢ ᱨᱮᱞᱤᱧ ᱦᱤᱨᱳᱭᱤᱱᱚᱜ ᱢᱟ᱾ ᱱᱤᱦᱟᱹᱛᱤ᱾ ᱟᱨ ᱟᱢ ᱴᱷᱮᱱ ᱞᱤᱧ ᱨᱤᱦᱟᱨᱥᱮᱞᱮᱜᱼᱟ ᱥᱮ? ᱦᱮᱸ᱾ ᱜᱟᱱ ᱟᱹᱞᱤᱧ ᱦᱟᱸᱜ᱾ ᱜᱟᱱ ᱟᱹᱞᱤᱧ ᱦᱟᱸᱜ᱾ ᱤᱧᱟᱹᱜ ᱯᱟᱹᱛᱭᱟᱹᱣ ᱢᱮᱱᱟᱜᱼᱟ, ᱟᱹᱣᱨᱤ ᱯᱟᱹᱛᱭᱟᱹᱣ, ᱟᱹᱵᱤᱱ ᱵᱤᱱ ᱜᱟᱱᱟ᱾ ᱚᱱᱟ ᱠᱷᱟᱹᱛᱤᱨ ᱢᱟ ᱤᱧ ᱢᱟ ᱱᱚᱝᱠᱟ ᱥᱴᱟᱭᱤᱞ ᱢᱟᱧ ᱛᱟᱲᱟᱢ ᱤᱫᱤ, ᱧᱮᱞᱛᱮ ᱡᱮᱢᱚᱱ ᱠᱩᱥᱤ ᱦᱚᱪᱚ᱾ ᱦᱳᱭ, ᱦᱳᱭ, ᱦᱳᱭ᱾ ᱯᱩᱨᱟᱹ ᱜᱟᱱᱟ ᱱᱟᱜ ᱤᱧ ᱫᱚ ᱵᱟᱝ, ᱯᱩᱨᱟᱹ ᱜᱟᱱᱟ᱾ No, no, no. ᱮᱱᱟ, ᱮᱱᱟ ᱫᱟᱹᱭ, ᱱᱚᱣᱟ ᱫᱚ ᱚᱠᱚᱭᱟᱜ ᱜᱟᱹᱰᱤ? ᱚᱠᱚᱭᱟᱜ ᱵᱟ? ᱦᱳᱭ, ᱢᱟᱛᱟᱞ ᱥᱟᱨᱟ᱾ ᱳ, ᱢᱟᱛᱟᱞ ᱥᱤᱝ ᱴᱩᱰᱩᱣᱟᱜ᱾ ᱦᱳᱭ, ᱦᱳᱭ᱾ ᱫᱚᱢᱮ ᱢᱟᱨᱟᱝ ᱜᱟᱹᱰᱤ᱾ Oh, no! ᱮᱱᱟ ᱴᱟᱠᱟ ᱫᱚ ᱱᱟᱜ ᱚᱠᱟᱭᱮᱱᱟ? ᱮᱱᱟ ᱴᱟᱠᱟ ᱫᱚ ᱱᱟᱜ ᱚᱠᱟᱭᱮᱱᱟ? ᱚᱠᱟ ᱪᱮᱛᱟᱱ ᱨᱮ ᱩᱠᱩᱨᱤᱡ? ᱱᱩᱠᱩ ᱫᱚ ᱱᱟᱜ᱾ ᱚ, ᱯᱟᱹᱪᱷᱞᱟᱹ ᱥᱮᱫ ᱨᱮ ᱵᱟᱝ? ᱚᱱᱟ ᱯᱟᱹᱪᱷᱞᱟᱹ ᱥᱮᱫ ᱨᱮᱦᱚᱸ ᱴᱟᱠᱟ ᱢᱮᱱᱟᱜ ᱠᱟᱜ, ᱚᱱᱛᱮ ᱫᱚ᱾ ᱚᱱᱛᱮ ᱜᱮ ᱫᱟᱹᱲᱟ᱾ ᱱᱚᱛᱮ ᱨᱮᱫᱚ ᱵᱟᱹᱱᱩᱜ᱾ ᱮᱱᱟ ᱪᱮᱫᱟᱜ ᱵᱟᱝ? ᱚᱸᱰᱮ ᱢᱟᱲᱟᱝ ᱨᱮᱫᱚ? ᱚ, ᱦᱟᱱᱮ ᱱᱟ, ᱢᱟᱲᱟᱝ ᱨᱮ᱾ ᱮᱱᱟ ᱫᱚ᱾ ᱱᱚᱜᱼᱚᱭ ᱱᱩᱱ ᱢᱟᱨᱟᱝ ᱠᱟᱨ ᱜᱟᱹᱰᱤ᱾ ᱮᱱᱟ ᱱᱚᱣᱟ ᱛᱮᱫᱚ ᱱᱟ ᱦᱤᱨᱳᱭᱤᱱ ᱠᱚᱠᱚ ᱥᱮᱱᱚᱜ ᱠᱟᱱᱟ ᱯᱟᱞᱮ ᱵᱟᱝ? ᱟᱹᱵᱤᱱ ᱵᱤᱱ ᱥᱟᱢᱵᱟᱜᱼᱟ ᱥᱮ ᱤᱧ? ᱦᱮᱸ, ᱦᱮᱸ᱾ ᱤᱱᱟᱹ ᱯᱚᱨᱮ ᱱᱚᱣᱟ ᱛᱮᱠᱚ ᱤᱫᱤ ᱵᱤᱱᱟ᱾ ᱚ, ᱟᱹᱞᱤᱧ ᱦᱚᱸ ᱡᱩᱫᱤ ᱞᱤᱧ ᱠᱚᱨᱟᱣᱟ ᱟᱞᱵᱚᱢ, ᱛᱚᱵᱮ ᱦᱟᱸᱜ ᱱᱚᱣᱟ ᱛᱮᱠᱚ ᱤᱫᱤ ᱞᱤᱧᱟ᱾ ᱟᱨ ᱤᱧ ᱦᱚᱸ ᱢᱮᱱᱫᱟᱹᱧ ᱪᱟᱱᱥ ᱮᱢᱟᱹᱧ ᱵᱤᱱ᱾ ᱦᱳᱭ ᱱᱟ, ᱦᱳᱭ, ᱦᱳᱭ᱾ ᱟᱢ ᱦᱚᱸ᱾ ᱵᱟᱝᱠᱷᱟᱱ ᱤᱧ ᱫᱚ ᱱᱟᱜ ᱦᱤᱲᱤᱧᱤᱧ ᱵᱤᱱ ᱦᱟᱸᱜ᱾ ᱮᱱᱟ, ᱤᱧ ᱫᱚ ᱱᱤᱛᱚᱜ ᱜᱮ᱾ ᱚᱠᱚᱭ ᱳᱭ? ᱚᱠᱚᱭ? ᱚᱱᱟ ᱱᱩᱭ ᱫᱚ ᱱᱟᱜ ᱚᱠᱚᱭ? ᱩᱱᱤ ᱫᱚ ᱥᱟᱨ ᱛᱚ᱾ ᱱᱩᱭ ᱜᱮ ᱩᱱᱤ᱾ ᱚᱱᱟ ᱜᱟᱹᱰᱤ ᱠᱚᱯᱮ ᱠᱩᱢᱵᱽᱲᱩ ᱤᱫᱤ ᱞᱟᱹᱜᱤᱫ ᱥᱮ ᱪᱮᱫ? ᱢᱟᱛᱟᱞ᱾ ᱥᱟᱨ, ᱡᱚᱦᱟᱨ ᱜᱮ᱾ ᱡᱚᱦᱟᱨ ᱜᱮ᱾ ᱦᱮᱸ, ᱦᱮᱸ, ᱡᱚᱦᱟᱨ ᱜᱮ᱾ ᱥᱟᱨ, ᱜᱟᱹᱰᱤ ᱠᱩᱢᱵᱽᱲᱩ ᱞᱮᱠᱟ ᱟᱞᱮ ᱞᱮ ᱧᱮᱞᱚᱜ ᱠᱟᱱ ᱛᱮ? ᱟᱫᱚ? ᱵᱟᱝᱟ᱾ ᱛᱤᱱᱟᱹᱜ ᱪᱚᱨᱚᱠ ᱞᱮ ᱧᱮᱞᱚᱜ ᱠᱟᱱᱟ᱾ ᱥᱟᱡᱟᱣ ᱟᱠᱟᱱ ᱫᱚᱞᱮ, ᱟᱞᱮ ᱫᱚ ᱦᱤᱨᱳᱭᱤᱱ ᱫᱚ᱾ ᱚ, ᱦᱤᱨᱳᱭᱤᱱ ᱠᱟᱱᱟ ᱯᱮ? ᱦᱳᱭ᱾ ᱥᱟᱨ, ᱢᱟᱱᱮ, ᱟᱹᱵᱤᱱᱟᱜ ᱪᱮᱱᱮᱞ ᱨᱮ ᱠᱟᱹᱢᱤ ᱵᱟᱠᱷᱨᱟ ᱛᱮ ᱦᱤᱨᱳᱭᱤᱱ᱾ ᱦᱳᱭ, ᱦᱤᱨᱳᱭᱤᱱ ᱵᱟ? ᱦᱳᱭ, ᱦᱤᱨᱳᱭᱤᱱ᱾ ᱚ ᱦᱚᱸ᱾ ᱟᱞᱵᱚᱢ ᱞᱤᱧ ᱠᱚᱨᱟᱣᱟ᱾ ᱦᱳᱭ᱾ ᱟᱹᱵᱤᱱ ᱟᱹᱰᱤ ᱜᱟᱱ ᱦᱤᱨᱳᱭᱤᱱ ᱵᱤᱱ ᱥᱟᱢᱵᱟᱣᱮᱫ ᱠᱚᱫᱚ ᱪᱮᱫ? ᱦᱳᱭ᱾ ᱟᱞᱵᱚᱢ ᱢᱟ ᱦᱟᱛᱚᱢ ᱦᱩᱭ ᱠᱚᱜ ᱜᱮᱭᱟ᱾ ᱦᱮᱸ᱾ ᱵᱟᱨᱭᱟ ᱦᱩᱭᱮᱱᱟ᱾ ᱦᱮᱸ᱾ ᱚᱱᱟ ᱞᱟᱹᱜᱤᱫ ᱢᱟ ᱦᱤᱨᱳᱭᱤᱱ ᱢᱟ ᱦᱤᱨᱳᱭᱤᱱ ᱠᱚ ᱧᱟᱢ ᱮᱱᱟ? ᱦᱮᱸ᱾ ᱟᱫᱚ ᱛᱚᱵᱮ ᱟᱨ ᱫᱚ ᱵᱟᱹᱱᱩᱜᱼᱟ, ᱟᱨ ᱦᱟᱱᱟ ᱫᱚ ᱦᱟᱱᱟ, ᱚᱱᱟ ᱥᱚᱨᱴ ᱯᱷᱤᱞᱢ ᱢᱮᱱᱟᱜᱼᱟ᱾ ᱥᱚᱨᱴ ᱯᱷᱤᱞᱢ, ᱚᱱᱟ ᱫᱚ ᱪᱮᱫ? ᱚᱱᱟ ᱦᱚᱸ ᱚᱱᱠᱟ ᱟᱞᱵᱚᱢ ᱞᱮᱠᱟ ᱜᱮ᱾ ᱚᱱᱟ ᱨᱮᱦᱚᱸ ᱮᱱᱮᱡ ᱦᱩᱭᱩᱜᱼᱟ? ᱦᱚᱸ, ᱮᱱᱮᱡ ᱫᱚ ᱵᱟᱝᱟ, ᱚᱱᱟ ᱫᱚ, ᱟᱫᱚ? ᱚᱱᱟ ᱫᱚᱠᱚ ᱨᱚᱲᱟ᱾ ᱚ ᱦᱚᱸ, ᱨᱚᱲ ᱫᱚ ᱱᱟ ᱞᱟᱝ ᱜᱟᱱ ᱜᱮᱭᱟ᱾ ᱦᱮᱸ, ᱨᱚᱲ ᱫᱚᱞᱤᱧ ᱜᱟᱱ ᱜᱮᱭᱟ᱾ ᱦᱚᱸ, ᱜᱟᱱ ᱜᱮᱭᱟ᱾ ᱦᱮᱸ, ᱪᱮᱫ ᱞᱮ ᱨᱚᱲ ᱦᱩᱭ ᱟᱹᱞᱤᱧᱟ ᱢᱟᱥᱮ? ᱪᱮᱫ ᱟᱫᱚ ᱵᱤᱱ ᱨᱚᱲᱟ? ᱱᱚᱝᱠᱟ ᱡᱟᱦᱟᱸ ᱢᱮᱛᱟ ᱵᱤᱱᱟ ᱠᱚ, ᱚᱱᱟ ᱜᱮᱵᱤᱱ ᱨᱚᱲᱟ᱾ ᱥᱟᱨ, ᱤᱧᱤᱧ ᱨᱚᱲ ᱟᱹᱵᱤᱱ ᱠᱟᱱᱟ, ᱦᱮᱸ? ᱦᱚᱸ᱾ ᱟᱞᱮ ᱚᱲᱟᱜ ᱪᱟᱞᱟᱜ ᱵᱤᱱ, 5 ᱴᱟᱠᱟ ᱜᱟᱱ ᱯᱩᱭᱥᱟᱹᱧ ᱮᱢᱟ ᱵᱤᱱᱟ᱾ ᱤᱧ ᱢᱤᱫᱴᱟᱝ ᱤᱧ ᱨᱚᱲᱟ, ᱦᱮᱸ? ᱡᱚᱡᱚ ᱦᱟᱺᱰᱤ ᱧᱩ ᱛᱮ ᱛᱮᱦᱮᱧ ᱢᱟᱱᱮᱧ ᱵᱩᱞ ᱮᱱ ᱫᱚ᱾ ᱵᱟᱵᱟ, ᱵᱟᱵᱟ᱾ ᱜᱟᱱ ᱫᱚ ᱜᱟᱱᱚᱜᱼᱟ᱾ ᱤᱧ ᱠᱟᱹᱴᱤᱡ ᱤᱱᱴᱟᱨᱵᱷᱤᱭᱩᱧ ᱤᱫᱤ ᱛᱟᱵᱤᱱᱟ᱾ ᱤᱱᱴᱟᱨᱵᱷᱤᱭᱩ ᱟᱨᱦᱚᱸ? ᱦᱚᱸ᱾ ᱪᱮᱫ ᱞᱮᱠᱟᱱᱟᱜ? ᱱᱚᱣᱟ ᱨᱮᱱᱟᱜ ᱤᱱᱴᱟᱨᱵᱷᱤᱭᱩ ᱵᱤᱱ ᱦᱟᱛᱟᱣᱟ? ᱦᱚᱸ᱾ ᱟᱹᱞᱤᱧ ᱢᱟ, ᱢᱟᱱᱮ, ᱮᱱᱮᱡ ᱵᱟᱠᱷᱨᱟ ᱛᱮ ᱰᱟᱸᱰᱟ ᱨᱟᱹᱯᱩᱫ ᱠᱟᱛᱮ ᱞᱤᱧ ᱟᱹᱜᱩ ᱞᱮᱫ ᱠᱤᱱᱟ᱾ ᱰᱟᱸᱰᱟ ᱨᱟᱹᱯᱩᱫ ᱟᱠᱟᱱ ᱛᱟᱹᱞᱤᱧᱟ᱾ ᱢᱚᱪᱟ ᱫᱚ ᱪᱤᱠᱟᱹᱛᱮ? ᱟᱨᱚ ᱢᱚᱪᱟ ᱨᱟᱹᱯᱩᱫ ᱦᱩᱭᱩᱜᱼᱟ᱾ ᱦᱚᱸ, ᱦᱚᱸ, ᱢᱚᱪᱟ ᱠᱚ ᱰᱟᱴᱟ, ᱵᱟᱝ, ᱰᱟᱴᱟ ᱠᱚᱫᱚ ᱵᱟᱝ᱾ ᱢᱚᱪᱟ ᱯᱷᱟᱫᱟ ᱦᱩᱭᱩᱜᱼᱟ᱾ ᱛᱚᱵᱮ ᱢᱟ ᱠᱤᱲᱟᱹ ᱱᱚᱝᱠᱟ ᱮᱢ ᱦᱩᱭᱩᱜᱼᱟ᱾ ᱮᱱᱟ ᱫᱮ᱾ ᱵᱟᱝᱟ, ᱵᱟᱝ᱾ ᱱᱚᱝᱠᱟ ᱠᱟᱛᱮ ᱵᱟᱝ ᱯᱷᱟᱫᱟᱜ ᱠᱷᱟᱱ ᱠᱤᱲᱟᱹ ᱛᱟᱞᱟ ᱯᱷᱟᱫᱟᱜᱼᱟ᱾ ᱵᱟᱝᱟ, ᱵᱟᱝ, ᱚᱨ ᱥᱟᱦᱟᱵ ᱦᱚᱸ ᱵᱟᱭ ᱜᱟᱱᱚᱜᱼᱟ, ᱥᱮ ᱠᱤᱲᱟᱹ ᱦᱚᱸ ᱵᱟᱭ ᱜᱟᱱᱚᱜᱼᱟ᱾ ᱚᱠᱟ ᱞᱮᱠᱟ ᱟᱫᱚ? ᱚᱱᱟ ᱫᱚ ᱨᱚᱲ ᱜᱮ᱾ ᱚ, ᱨᱚᱲ ᱛᱮᱜᱮ ᱵᱟ? ᱦᱚᱸ᱾ ᱢᱟᱥᱮ ᱞᱟᱹᱭ ᱵᱤᱱ ᱛᱚᱵᱮ᱾ ᱟᱹᱵᱤᱱ ᱢᱤᱫᱴᱟᱝ ᱤᱧ ᱞᱟᱹᱭ ᱟᱹᱵᱤᱱᱟ, ᱚᱱᱟ ᱦᱟᱸᱜ ᱞᱟᱹᱭ ᱵᱤᱱ᱾ ᱟᱹᱵᱤᱱ ᱞᱟᱹᱭ ᱵᱤᱱ᱾ ᱵᱟᱝ, ᱵᱟᱝ, ᱦᱟᱯᱮ, ᱦᱟᱯᱮ᱾ ᱰᱟᱭᱨᱮᱠᱴᱚᱨ ᱫᱷᱚᱨᱟ ᱡᱟᱣ ᱢᱤᱫᱴᱟᱝ ᱩᱰᱩᱠ ᱟᱠᱟᱫ ᱵᱤᱱᱟ᱾ ᱚ, ᱩᱰᱩᱠ ᱠᱟᱜ ᱵᱤᱱᱟ᱾ ᱦᱳᱭ᱾ ᱢᱟᱱᱮ ᱠᱟᱹᱢᱤ ᱵᱟᱭ ᱮᱢᱟᱜ ᱵᱤᱱᱟ᱾ ᱠᱟᱹᱢᱤ ᱵᱟᱭ ᱮᱢᱟᱜ ᱵᱤᱱᱟ᱾ ᱟᱪᱪᱷᱟ, ᱟᱪᱪᱷᱟ᱾ ᱚᱱᱟ ᱤᱭᱟᱹ ᱨᱮ, ᱥᱚᱨᱴ ᱯᱷᱤᱞᱢ ᱨᱮ᱾ ᱦᱳᱭ, ᱦᱳᱭ, ᱦᱳᱭ᱾ ᱟᱫᱚ ᱩᱰᱩᱠ ᱟᱠᱟᱫ ᱵᱤᱱᱟ᱾ ᱟᱹᱵᱤᱱ ᱪᱮᱫ ᱞᱮᱠᱟ ᱵᱤᱱ ᱞᱟᱹᱭᱟ? ᱪᱮᱫ ᱞᱮᱠᱟ ᱞᱤᱧ ᱞᱟᱹᱭᱟ? ᱦᱳᱭ, ᱦᱳᱭ᱾ ᱦᱮᱸ, ᱪᱮᱫ ᱞᱤᱧ ᱞᱟᱹᱭᱟ? ᱢᱟᱱᱮ ᱰᱟᱭᱞᱚᱜ ᱛᱮ ᱦᱟᱸᱜ᱾ ᱚ, ᱦᱳᱭ᱾ ᱞᱟᱹᱭᱟᱭ ᱟᱨᱦᱚᱸ ᱥᱟᱢᱵᱟᱣ ᱨᱩᱣᱟᱹᱲ ᱞᱤᱧ᱾ ᱦᱳᱭ, ᱥᱟᱢᱵᱟᱣ ᱨᱩᱣᱟᱹᱲ ᱞᱤᱧ ᱢᱮ᱾ ᱚ᱾ ᱪᱮᱫ ᱞᱮᱠᱟᱱᱟᱜ ᱩᱱᱤ ᱵᱤᱱ ᱱᱮᱦᱚᱨᱮᱭᱟ, ᱦᱳᱭ᱾ ᱞᱟᱹᱭᱟᱭ ᱵᱤᱱ᱾ ᱰᱟᱭᱨᱮᱠᱴᱚᱨ ᱜᱚᱢᱠᱮ, ᱰᱟᱭᱨᱮᱠᱴᱚᱨ ᱜᱚᱢᱠᱮ, ᱦᱳᱭ᱾ ᱥᱟᱢᱵᱟᱣ ᱠᱟᱹᱞᱤᱧ ᱵᱤᱱ, ᱡᱤᱞ ᱩᱛᱩ ᱞᱤᱧ ᱮᱢᱟ᱾ ᱚᱱᱠᱟ ᱵᱤᱱ ᱞᱟᱹᱭᱟ? ᱦᱳᱭ᱾ ᱰᱟᱭᱨᱮᱠᱴᱚᱨ ᱜᱚᱢᱠᱮ, ᱰᱟᱭᱨᱮᱠᱴᱚᱨ ᱜᱚᱢᱠᱮ, ᱥᱟᱢᱵᱟᱣ ᱠᱟᱹᱞᱤᱧ ᱵᱤᱱ, ᱵᱚᱰᱚᱡ ᱦᱟᱺᱰᱤ ᱦᱟᱸᱜ ᱞᱤᱧ ᱧᱩ ᱦᱚᱪᱚ ᱵᱤᱱᱟ᱾ ᱵᱟᱝ, ᱵᱟᱝ, ᱚᱱᱠᱟ ᱫᱚ ᱵᱟᱝ᱾ ᱟᱫᱚ? ᱥᱠᱮᱞ ᱠᱟᱹᱴᱤᱡ ᱪᱮᱛᱟᱱ ᱧᱚᱜ ᱠᱟᱛᱮ ᱞᱟᱹᱭ ᱵᱤᱱ᱾ ᱪᱮᱛᱟᱱ ᱦᱩᱭᱩᱜᱼᱟ ᱥᱠᱮᱞ? ᱪᱮᱛᱟᱱ ᱟᱹᱵᱤᱱ ᱟᱨᱦᱚᱸ ᱵᱤᱱ ᱞᱟᱛᱟᱨᱟ᱾ ᱥᱠᱮᱞ ᱞᱟᱜᱟᱜ ᱛᱮ? ᱦᱚᱸ᱾ ᱮᱱᱟ, ᱟᱯᱮ ᱚᱲᱟᱜ ᱨᱮ ᱥᱠᱮᱞ ᱢᱮᱱᱟᱜᱼᱟ ᱵᱟ? ᱮᱱᱟ ᱫᱚ ᱟᱯᱮ ᱚᱲᱟᱜ ᱨᱮ ᱢᱮᱱᱟᱜᱼᱟ? ᱟᱞᱮ ᱚᱲᱟᱜ ᱨᱮᱢᱟ ᱚᱱᱟ ᱠᱟᱴ ᱥᱠᱮᱞ ᱧᱤᱫᱤᱨ ᱪᱟᱵᱟ ᱠᱟᱱᱟ᱾ ᱮᱱᱟ ᱫᱚ, ᱦᱮᱸ? ᱟᱞᱮ ᱚᱲᱟᱜ ᱨᱮᱢᱟ ᱩᱱᱤ ᱦᱟᱱᱟᱨᱤᱧ ᱵᱩᱰᱷᱤ ᱤᱴᱟᱹ ᱫᱤᱯᱤᱞ ᱵᱟᱲᱟ ᱠᱟᱜ᱾ ᱦᱳᱭ᱾ ᱚᱱᱟ ᱢᱤᱫ ᱫᱤᱱ ᱪᱩᱞᱦᱟᱹ ᱞᱮ ᱴᱷᱮᱠᱟᱣ ᱞᱮᱜᱼᱟ, ᱚᱱᱟ ᱢᱟ ᱩᱛᱩ ᱦᱚᱸ ᱵᱟᱝ ᱤᱥᱤᱱ ᱠᱟᱱᱟ, ᱟᱫᱷᱟ, ᱪᱟᱵᱟ᱾ ᱟᱫᱷᱟ ᱞᱚᱣᱟ ᱠᱟᱱᱟ ᱵᱟ? ᱦᱮᱸ᱾ ᱥᱟᱨ, ᱦᱮᱸ, ᱥᱟᱨ, ᱦᱮᱸ᱾ ᱟᱞᱮ ᱚᱲᱟᱜ ᱛᱮᱫᱚ ᱠᱟᱴ ᱥᱠᱮᱞ, ᱦᱮᱸ, ᱚᱱᱟ ᱨᱮᱫᱚ ᱠᱚ ᱧᱤᱫᱤᱨ ᱪᱟᱵᱟ ᱠᱟᱜᱼᱟ᱾ ᱦᱮᱸ᱾ ᱟᱨ ᱱᱩᱠᱩ ᱚᱲᱟᱜ ᱨᱮ ᱢᱤᱫᱴᱟᱝ ᱥᱠᱮᱞ ᱛᱟᱦᱮᱸ ᱠᱟᱱᱟ, ᱚᱱᱟ ᱢᱟᱠᱚ ᱟᱛᱟᱨ ᱠᱟᱜ᱾ ᱦᱮᱸ, ᱛᱚᱨᱚᱡ ᱪᱟᱵᱟ ᱠᱟᱱᱟ᱾ ᱚᱱᱟ ᱥᱠᱮᱞ ᱫᱚ ᱵᱟᱝᱟ᱾ ᱢᱟᱹᱭᱱᱟ, ᱚᱱᱟ ᱫᱚ ᱵᱟᱝᱟ᱾ ᱟᱫᱚ ᱫᱚ ᱪᱮᱫ? ᱨᱚᱲ ᱜᱮ ᱱᱟ, ᱨᱚᱲ ᱜᱮ᱾ ᱪᱮᱛᱟᱱ ᱞᱟᱛᱟᱨ ᱠᱚ ᱨᱚᱲᱟ᱾ ᱪᱮᱛᱟᱱ ᱞᱟᱛᱟᱨ᱾ ᱚ ᱦᱚᱸ, ᱪᱮᱛᱟᱱ ᱢᱤᱫ ᱫᱷᱟᱣ ᱞᱟᱛᱟᱨ᱾ ᱦᱳᱭ, ᱦᱳᱭ, ᱦᱳᱭ᱾ ᱚᱱᱟ ᱠᱟᱛᱷᱟ ᱜᱮ ᱵᱟᱝ? ᱦᱳᱭ, ᱦᱳᱭ᱾ ᱟᱹᱞᱤᱧ ᱞᱤᱧ ᱞᱟᱹᱭᱮᱫᱼᱟ᱾ ᱦᱚᱸ, ᱢᱟ᱾ ᱰᱟᱭᱨᱮᱠᱴᱚᱨ ᱜᱚᱢᱠᱮ, ᱰᱟᱭᱨᱮᱠᱴᱚᱨ ᱜᱚᱢᱠᱮ, ᱰᱟᱭᱨᱮᱠᱴᱚᱨ ᱜᱚᱢᱠᱮ᱾ ᱞᱟᱛᱟᱨ ᱠᱚᱨᱮ ᱥᱮ? ᱟᱹᱞᱤᱧ ᱫᱚ ᱠᱟᱹᱢᱤ ᱮᱢᱟᱞᱤᱧ ᱵᱤᱱ, ᱤᱱᱟᱹ ᱛᱟᱭᱚᱢ ᱡᱤᱞ ᱩᱛᱩ ᱞᱤᱧ ᱮᱢᱟ ᱵᱤᱱᱟ᱾ ᱦᱳᱭ᱾ ᱦᱮᱸ᱾ ᱦᱩᱭᱱᱟ? ᱟᱹᱵᱤᱱ᱾ ᱚᱱᱠᱟ ᱫᱚ ᱵᱟᱝᱟ᱾ ᱟᱫᱚ ᱪᱮᱛᱟᱱ ᱞᱟᱛᱟᱨ ᱵᱤᱱ ᱞᱟᱹᱭ ᱠᱮᱫᱟ, ᱪᱮᱛᱟᱱ ᱢᱤᱫ ᱫᱷᱟᱣ ᱱᱚᱜᱼᱚᱭ ᱫᱚᱱ ᱟᱛᱮᱫ ᱞᱤᱧ ᱞᱟᱹᱭ ᱠᱮᱜᱼᱟ, ᱟᱨᱦᱚᱸ ᱞᱟᱛᱟᱨ ᱠᱷᱚᱡ ᱱᱚᱝᱠᱟ ᱫᱩᱲᱩᱵ ᱟᱛᱮᱫ ᱞᱤᱧ ᱞᱟᱹᱭ ᱠᱮᱜᱼᱟ᱾ ᱵᱟᱝᱟ, ᱚᱱᱟ ᱫᱚ ᱥᱠᱮᱞ ᱜᱮ ᱪᱮᱛᱟᱱ ᱵᱤᱱ᱾ ᱥᱠᱮᱞ ᱜᱮ? ᱦᱳᱭ᱾ ᱢᱟᱹᱭᱱᱟ, ᱨᱚᱲ ᱜᱮ ᱪᱮᱛᱟᱱ ᱵᱤᱱ, ᱨᱚᱲ ᱜᱮ᱾ ᱨᱚᱲ ᱜᱮ᱾ ᱢᱟᱥᱮ ᱱᱟ ᱟᱢ ᱢᱤᱫ ᱫᱷᱟᱣ᱾ ᱪᱟᱦᱟᱵ ᱠᱟᱛᱮ ᱱᱟ ᱨᱚᱲ ᱢᱮ᱾ ᱚᱱᱟ ᱢᱚᱪᱟ ᱠᱚ ᱪᱟᱵᱟᱜ ᱪᱮᱛᱟᱱ ᱦᱩᱭᱩᱜᱼᱟ, ᱛᱩᱞᱩᱜ ᱦᱩᱭᱩᱜᱼᱟ ᱱᱟ᱾ ᱚᱱᱟ ᱛᱩᱞᱩᱜ ᱤᱧ ᱢᱟ ᱵᱟᱹᱧ ᱛᱩᱞᱩᱜ ᱫᱟᱲᱮᱭᱟᱜ ᱠᱟᱱᱟ ᱱᱟ, ᱟᱢ ᱜᱮ ᱱᱟ ᱫᱟᱹᱭ᱾ ᱪᱮᱛᱟᱱ ᱨᱮ ᱛᱤᱱᱟᱹᱜ ᱪᱮᱛᱟᱱ, ᱜᱟᱹᱰᱤ ᱪᱮᱛᱟᱱ ᱨᱮ ᱛᱤᱸᱜᱩ ᱠᱟᱛᱮ ᱤᱧ ᱫᱚ ᱵᱟᱝ, ᱵᱟᱝ᱾ ᱵᱟᱠᱷᱟᱱᱤᱧ ᱜᱷᱚᱲᱟ ᱢᱮᱭᱟ ᱱᱟ᱾ ᱦᱮᱸ? ᱢᱟᱱᱮ ᱱᱚᱣᱟ ᱜᱚᱲᱟ ᱜᱮ, ᱱᱚᱣᱟ ᱤᱭᱟᱹ ᱜᱮ, ᱱᱟᱹᱨᱲᱤ ᱜᱮ ᱪᱮᱛᱟᱱ᱾ ᱱᱚᱣᱟ ᱜᱮ ᱪᱮᱛᱟᱱ ᱦᱩᱭᱩᱜᱼᱟ ᱵᱟᱝ? ᱜᱚᱦᱚᱲ ᱛᱩᱫ ᱛᱮ ᱪᱮᱛᱟᱱ ᱨᱮ ᱟᱠᱟ ᱠᱟᱜ ᱠᱟᱱᱟ᱾ ᱪᱮᱛᱟᱱ ᱛᱚᱵᱮ ᱫᱚ ᱥᱤᱲᱤ ᱵᱟᱹᱱᱩᱜᱼᱟ ᱟᱯᱮ ᱴᱷᱮᱱ? ᱦᱮᱸ? ᱮᱱᱟ ᱢᱟᱹᱭ, ᱦᱮᱸ? ᱮᱱᱟ ᱨᱚᱲ ᱜᱮ ᱱᱟ, ᱨᱚᱲ ᱜᱮ᱾ ᱨᱚᱲ᱾ ᱦᱳᱭ, ᱨᱚᱲ ᱜᱮᱞᱤᱧ ᱪᱮᱛᱟᱱ ᱨᱮ, ᱥᱤᱲᱤ ᱨᱮ ᱫᱮᱡ ᱞᱮᱱᱠᱷᱟᱱ ᱪᱮᱛᱟᱱ ᱛᱮ ᱟᱸᱡᱚᱢᱚᱜᱼᱟ᱾ ᱵᱟᱝᱟ, ᱵᱟᱝᱟ᱾ ᱟᱫᱚ? ᱟᱹᱵᱤᱱ ᱨᱚᱲ ᱟᱹᱵᱤᱱ ᱡᱮᱢᱛᱤ, ᱟᱹᱞᱤᱧ ᱢᱤᱫᱴᱟᱝ ᱞᱤᱧ ᱞᱟᱹᱭᱮᱜᱼᱟ᱾ ᱦᱮᱸ, ᱦᱮᱸ᱾ ᱱᱚᱣᱟ ᱞᱟᱹᱭ ᱵᱤᱱ ᱦᱟᱸᱜ, ᱦᱮᱸ? ᱞᱟᱹᱭ ᱵᱤᱱ, ᱰᱟᱭᱨᱮᱠᱴᱚᱨ ᱜᱚᱢᱠᱮ, ᱟᱹᱞᱤᱧ ᱢᱟ ᱱᱚᱝᱠᱟ ᱠᱚ ᱩᱰᱩᱠ ᱠᱮᱫ ᱞᱤᱧᱟ, ᱦᱮᱸ᱾ ᱟᱨ ᱟᱹᱵᱤᱱ ᱴᱷᱮᱱ ᱞᱤᱧ ᱱᱮᱦᱚᱨᱚᱜ ᱠᱟᱱᱟ, ᱦᱮᱸ᱾ ᱟᱹᱞᱤᱧ ᱠᱟᱛᱷᱟ ᱟᱹᱵᱤᱱᱟᱜ ᱯᱷᱤᱞᱢ ᱨᱮ ᱥᱟᱢᱵᱟᱣ ᱠᱟᱹᱞᱤᱧ ᱵᱤᱱ᱾ ᱵᱟ, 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 ᱵᱟ᱾ ᱚ, ᱱᱚᱜᱼᱚ ᱱᱚᱝᱠᱟ, ᱱᱚᱝᱠᱟ᱾ ᱦᱳᱭ᱾ ᱚᱱᱠᱟ ᱵᱟ? ᱦᱳᱭ, ᱦᱳᱭ᱾ ᱚᱱᱠᱟ ᱵᱟ? ᱦᱮᱸ? ᱚᱱᱠᱟ ᱨᱚᱲ ᱦᱩᱭᱩᱜᱼᱟ᱾ ᱦᱳᱭ, ᱢᱟᱥᱮ᱾ ᱟᱨ ᱪᱮᱛᱟᱱ ᱞᱟᱛᱟᱨ ᱵᱟ? ᱦᱳᱭ, ᱦᱳᱭ᱾ ᱰᱟᱭᱨᱮᱠᱴᱚᱨ ᱜᱚᱢᱠᱮ, ᱟᱹᱵᱤᱱᱟᱜ ᱯᱷᱤᱞᱢ ᱨᱮ ᱧᱤᱫᱤᱨ ᱠᱮᱫ ᱫᱚᱠᱚ, ᱟᱨ ᱧᱤᱫᱤᱨ ᱵᱟᱠᱷᱨᱟ ᱟᱹᱞᱤᱧ ᱢᱟ ᱨᱟᱱ ᱟᱹᱜᱩ ᱞᱤᱧ ᱪᱟᱞᱟᱣ ᱞᱮᱱᱟ᱾ ᱦᱳᱭ᱾ ᱟᱫᱚ ᱪᱮᱫᱟᱜ ᱵᱤᱱ ᱞᱟᱜᱟ ᱚᱰᱚᱠ ᱠᱮᱫ ᱞᱤᱧᱟ? ᱵᱟ, ᱵᱟ, ᱵᱟ᱾ ᱧᱤᱫᱤᱨ ᱫᱚ ᱵᱟᱝᱟ᱾ ᱟᱫᱚ? ᱟᱹᱵᱤᱱ ᱢᱟ ᱧᱤᱫᱤᱨ ᱵᱤᱱ ᱞᱟᱹᱭᱮᱜᱼᱟ᱾ ᱟᱫᱚ ᱥᱠᱮᱞ ᱢᱟᱠᱚ ᱧᱤᱫᱤᱨ ᱞᱮᱫ ᱛᱤᱧ ᱫᱚ᱾ ᱥᱠᱮᱞ ᱫᱚ ᱵᱟᱝᱟ᱾ ᱟᱫᱚ? ᱚᱠᱟ ᱰᱟᱭᱞᱚᱜ ᱤᱧ ᱞᱟᱹᱭᱟᱫ ᱵᱤᱱᱟ, ᱚᱱᱟ ᱞᱟᱹᱭ ᱵᱤᱱ᱾ ᱚ ᱦᱚᱸ᱾ ᱦᱳᱭ᱾ ᱚᱱᱟ, ᱢᱟ ᱱᱟ ᱟᱢ ᱯᱟᱹᱨᱤ ᱢᱟ᱾ ᱢᱟ, ᱢᱟ, ᱟᱹᱵᱤᱱ᱾ ᱟᱢᱟᱜ ᱚᱱᱟ ᱥᱠᱮᱞ ᱠᱚ ᱞᱤᱸᱫᱤᱨ ᱠᱟᱜ ᱛᱟᱢ ᱠᱚ ᱱᱚᱰᱮ ᱠᱷᱚᱱ᱾ ᱚᱱᱟ ᱜᱮ ᱱᱟᱧ ᱩᱭᱦᱟᱹᱨ ᱠᱮᱜᱼᱟ᱾ ᱢᱟ ᱱᱟ ᱟᱢ ᱯᱟᱹᱨᱤ ᱢᱟ᱾ ᱢᱟ, ᱢᱟ, ᱟᱢ ᱯᱟᱹᱨᱤ, ᱟᱢ ᱯᱟᱹᱨᱤ᱾ ᱰᱟᱭᱨᱮᱠᱴᱚᱨ ᱜᱚᱢᱠᱮ, ᱞᱤᱸᱫᱤᱨ ᱜᱮ ᱱᱟᱧ ᱩᱭᱦᱟᱹᱨᱮᱫ ᱫᱚ, ᱤᱧ ᱦᱚᱸ ᱵᱟᱹᱧ ᱞᱤᱸᱫᱤᱨ ᱫᱚ ᱵᱟᱝᱟ᱾ ᱟᱫᱚ ᱪᱮᱫ? ᱚᱰᱚᱠ ᱠᱟᱜ ᱞᱟᱝ ᱫᱚᱠᱚ᱾ ᱦᱳᱭ᱾ ᱱᱮᱦᱚᱨᱚᱜ ᱠᱟᱱ ᱫᱚ᱾ ᱱᱮᱦᱚᱨ ᱡᱚᱦᱟᱨᱚᱜ ᱠᱟᱹᱱᱟᱹᱧ᱾ ᱦᱳᱭ, ᱦᱳᱭ᱾ ᱰᱟᱭᱨᱮᱠᱴᱚᱨ ᱜᱚᱢᱠᱮ, ᱡᱚᱦᱟᱨᱚᱜ ᱠᱟᱹᱱᱟᱹᱧ ᱟᱹᱞᱤᱧ ᱦᱚᱸ᱾ ᱟᱫᱚ ᱪᱮᱫ ᱱᱟ? ᱮᱱᱟ, ᱟᱨ ᱢᱤᱫ ᱫᱷᱟᱣ ᱢᱟᱥᱮ, ᱟᱨ ᱢᱤᱫ ᱫᱷᱟᱣ᱾ ᱟᱨ ᱢᱤᱫ ᱫᱷᱟᱣ᱾ ᱦᱳᱭ, ᱟᱨ ᱢᱤᱫ ᱫᱷᱟᱣ᱾ ᱟᱨ ᱢᱤᱫ ᱡᱚᱠᱷᱟ ᱫᱚ ᱵᱟᱝᱟ᱾ ᱮᱴᱟᱜᱟᱜ ᱟᱨ ᱢᱤᱫᱴᱟᱝ᱾ ᱟᱨ ᱢᱤᱫᱴᱟᱝ? ᱦᱳᱭ᱾ ᱟᱨ ᱢᱤᱫᱴᱟᱝ᱾ ᱟᱨ ᱢᱤᱫᱴᱟᱝ᱾ ᱫᱟᱠᱟ ᱡᱚᱢ ᱡᱚᱠᱷᱟ᱾ ᱫᱟᱠᱟ ᱡᱚᱢ ᱡᱚᱠᱷᱟ ᱩᱛᱩ ᱡᱩᱫᱤ ᱵᱟᱯᱮ ᱮᱢ ᱠᱟᱣ ᱞᱤᱧᱟ, ᱚᱱᱟ ᱤᱫᱤ ᱠᱟᱛᱮ ᱢᱤᱫᱴᱟᱝ᱾ ᱚ, ᱚᱱᱠᱟᱱᱟᱜ? ᱦᱳᱭ᱾ ᱦᱳ, ᱚᱱᱠᱟᱱᱟᱜ ᱫᱚ᱾ ᱟᱹᱵᱤᱱᱤᱡ ᱦᱚᱲ, ᱦᱮᱸ᱾ ᱩᱱᱤ ᱥᱤᱛᱩᱝ ᱠᱷᱚᱱ ᱠᱟᱹᱢᱤ ᱠᱟᱛᱮ ᱦᱮᱡ ᱟᱠᱟᱱᱟ᱾ ᱦᱮᱸ, ᱠᱟᱹᱢᱤ ᱞᱟᱸᱜᱟ ᱟᱠᱟᱱᱟ᱾ ᱠᱟᱹᱢᱤ ᱞᱟᱸᱜᱟ ᱟᱠᱟᱱᱟ᱾ ᱩᱱᱤ ᱪᱮᱫ ᱞᱮᱠᱟ ᱫᱟᱜ ᱠᱚ, ᱫᱟᱠᱟ ᱠᱚ ᱠᱚᱭ ᱵᱤᱱᱟ? ᱦᱳᱭ᱾ ᱚᱱᱟ ᱠᱟᱹᱴᱤᱡ ᱞᱟᱹᱭ ᱵᱤᱱ ᱥᱮ᱾ ᱚᱠᱟ ᱞᱮᱠᱟᱭ ᱠᱚᱭ ᱞᱤᱧᱟ ᱵᱟᱝ? ᱦᱳᱭ, ᱦᱳᱭ᱾ ᱠᱚᱭ ᱫᱚ ᱡᱟᱦᱟᱸ ᱞᱮᱠᱟ ᱜᱮ ᱦᱟᱸᱜ ᱮ ᱠᱚᱭ ᱞᱤᱧᱟ, ᱟᱹᱞᱤᱧ ᱪᱮᱫ ᱞᱤᱧ ᱢᱮᱛᱟᱭᱟ? ᱦᱳᱭ, ᱦᱳᱭ, ᱟᱹᱵᱤᱱ ᱪᱮᱫ ᱵᱤᱱ ᱢᱮᱛᱟᱭᱟ? ᱦᱮᱸ? ᱡᱟᱞ ᱪᱟᱴᱟ ᱵᱟᱢ ᱢᱚᱨᱚᱱᱚᱜ ᱠᱟᱱᱟ, ᱪᱟᱣᱞᱮ ᱤᱫᱤ ᱠᱟᱛᱮ ᱪᱚᱸᱫᱟ ᱠᱟᱛᱮ ᱡᱚᱢ ᱢᱮ᱾ ᱟᱢ ᱫᱚ ᱱᱟ ᱚᱠᱟ ᱞᱮᱠᱟᱢ? ᱤᱧ ᱢᱟ ᱱᱚᱝᱠᱟ ᱜᱮ᱾ ᱵᱟᱨᱚ ᱵᱤᱫᱩ, ᱵᱟᱢ ᱢᱚᱨᱚᱱᱚᱜ ᱠᱟᱱᱟ, ᱟᱢ ᱛᱮᱜᱮ ᱱᱟ ᱞᱩ ᱡᱚᱝᱟᱜ ᱫᱚ ᱪᱟᱴᱟ ᱜᱮ᱾ ᱤᱧ ᱡᱚᱢ ᱡᱚᱠᱷᱟᱡ ᱫᱚ ᱪᱚᱸᱫᱟ ᱠᱟᱛᱮ ᱮᱢ ᱤᱢᱟᱹᱧ ᱠᱟᱱᱟ ᱵᱟᱝ? ᱤᱧ ᱢᱟ ᱤᱧ ᱛᱮᱜᱮᱧ ᱪᱚᱸᱫᱟᱭᱮᱫ ᱛᱮᱧ ᱡᱚᱢᱮᱫ ᱫᱚ᱾ ᱤᱧ ᱛᱮᱜᱮᱧ ᱞᱩᱭᱮᱫᱼᱟ, ᱟᱢ ᱦᱚᱸ ᱱᱟ ᱵᱟᱢ ᱞᱩ ᱡᱚᱝᱟᱜ ᱠᱟᱱᱟ᱾ ᱟᱫᱚ ᱚᱱᱠᱟ ᱵᱤᱱ ᱢᱮᱛᱟᱭᱟ? ᱦᱳᱭ᱾ ᱚᱱᱠᱟ ᱫᱚ ᱵᱟᱝ᱾ ᱟᱫᱚ? ᱤᱧᱤᱧ ᱞᱟᱹᱭ ᱟᱹᱵᱤᱱ ᱠᱟᱱᱟ᱾ ᱢᱟ᱾ ᱢᱮᱛᱟᱭ ᱵᱤᱱ, ᱦᱮᱸ᱾ ᱮᱜᱳ, ᱦᱮᱸ᱾ ᱱᱮ ᱞᱚᱴᱟ ᱫᱟᱜ᱾ ᱦᱮᱸ᱾ ᱟᱹᱨᱩᱵ ᱦᱤᱡᱩᱜ ᱢᱮ᱾ ᱟᱪᱪᱷᱟ᱾ ᱟᱨ ᱫᱟᱠᱟᱧ ᱞᱩᱣᱟᱢ ᱠᱟᱱᱟ᱾ ᱟᱪᱪᱷᱟ᱾ ᱚᱱᱠᱟ ᱢᱮᱛᱟᱭ ᱵᱤᱱ᱾ ᱚ ᱦᱚᱸ᱾ ᱚᱱᱠᱟ ᱵᱤᱱ ᱢᱮᱛᱟᱭ ᱠᱷᱟᱱ, ᱦᱮᱸ᱾ ᱟᱨ ᱰᱟᱭᱞᱚᱜ ᱟᱞᱚᱵᱤᱱ ᱜᱚᱦᱚᱲᱟ᱾ ᱦᱮᱸ᱾ ᱟᱨ ᱱᱚᱣᱟ ᱯᱨᱮᱠᱴᱤᱥ ᱯᱨᱮᱠᱴᱤᱥ ᱛᱮ ᱪᱟᱞᱟᱜ ᱵᱤᱱ᱾ ᱦᱮᱸ, ᱦᱮᱸ᱾ ᱱᱤᱭᱟᱹ ᱡᱮᱠᱷᱟ ᱫᱚ ᱵᱟᱝᱟ᱾ ᱦᱮᱸ᱾ ᱟᱨ ᱢᱤᱫ ᱡᱮᱠᱷᱟ ᱡᱮᱛᱮ ᱵᱮᱲᱮ ᱯᱨᱮᱠᱴᱤᱥ ᱦᱩᱭ ᱞᱮᱠᱷᱟᱱ ᱵᱤᱱ, ᱦᱤᱡᱩᱜ ᱟᱹᱵᱤᱱ ᱱᱟᱦᱟᱜ᱾ ᱦᱮᱸ᱾ ᱟᱫᱚᱧ ᱥᱟᱢᱵᱟᱣ ᱠᱟᱹᱵᱤᱱᱟ᱾ ᱟᱪᱪᱷᱟ, ᱰᱟᱭᱞᱚᱜ ᱵᱟᱹᱞᱤᱧ ᱜᱚᱦᱚᱲᱟ ᱵᱟᱝ? ᱩᱦᱩᱸ᱾ ᱮᱱᱟ ᱟᱢᱟᱜ ᱟᱧᱪᱟᱨ ᱜᱚᱦᱚᱲᱚᱜ ᱠᱟᱱᱟ ᱵᱟᱝᱟ? ᱮᱱᱟ ᱫᱚ ᱤᱧ ᱫᱚ ᱜᱚᱴᱟ ᱨᱮ ᱟᱫᱚ ᱜᱚᱦᱚᱲ ᱠᱟᱛᱷᱟ ᱢᱟᱧ ᱞᱟᱹᱭᱮᱫ ᱫᱚ᱾ ᱟᱧᱪᱟᱨ ᱜᱚᱦᱚᱲ ᱫᱚ ᱵᱟᱝᱟ, ᱰᱟᱭᱞᱚᱜ ᱟᱞᱚᱵᱤᱱ ᱜᱚᱦᱚᱲᱟ᱾ ᱚ, ᱰᱟᱭᱞᱚᱜ ᱵᱟᱹᱞᱤᱧ ᱢᱮᱱᱟ᱾ ᱦᱳᱭ᱾ ᱟᱨ ᱪᱮᱛᱟᱱ ᱞᱟᱛᱟᱨ ᱜᱮ ᱛᱟᱦᱮᱱᱟ᱾ ᱦᱚᱸ, ᱪᱮᱛᱟᱱ ᱞᱟᱛᱟᱨ ᱤᱫᱤ ᱵᱤᱱ᱾ ᱪᱚᱞᱚ ᱱᱟ, ᱪᱚᱞᱚ᱾ ᱦᱳᱭ, ᱪᱚᱞ, ᱫᱮᱞᱟ ᱦᱤᱡᱩᱜ ᱵᱤᱱ᱾ ᱪᱮᱛᱟᱱ ᱞᱟᱛᱟᱨ ᱱᱟ᱾ ᱪᱮᱛᱟᱱ᱾ ᱮ ᱜᱚ, ᱱᱮ ᱞᱚᱴᱟ ᱫᱟᱜ᱾ ᱟᱹᱨᱩᱵᱚᱜ ᱢᱮ, ᱫᱟᱠᱟ ᱵᱚᱱ ᱡᱚᱢᱟ᱾ ᱮ ᱜᱚ, ᱱᱮ ᱞᱚᱴᱟ ᱫᱟᱜ᱾ ᱟᱹᱨᱩᱵᱚᱜ ᱢᱮ, ᱫᱟᱠᱟ ᱵᱚᱱ ᱡᱚᱢᱟ᱾ ᱮ ᱜᱚ, ᱱᱮ ᱞᱚᱴᱟ ᱫᱟᱜ᱾ ᱟᱹᱨᱩᱵᱚᱜ ᱢᱮ, ᱫᱟᱠᱟ ᱵᱚᱱ ᱡᱚᱢᱟ᱾